ᱠᱚ ᱢᱟᱲᱟᱝ ᱨᱮ ᱡᱚᱦᱟᱨ᱾ ᱤᱧ ᱥᱚᱦᱚᱱ ᱦᱮᱢᱵᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱫᱤᱥᱚᱢ ᱨᱮᱱ ᱥᱴᱮᱴ ᱯᱨᱮᱥᱤᱰᱮᱱᱴ᱾ ᱛᱤᱦᱤᱧ ᱩᱛᱛᱚᱨ ᱫᱤᱱᱟᱡᱽᱯᱩᱨ ᱨᱮᱭᱟᱜ ᱱᱚᱣᱟ ᱴᱷᱟᱹᱭ ᱨᱮ ᱩᱛᱛᱚᱨ ᱫᱤᱱᱟᱡᱽᱯᱩᱨ ᱡᱤᱞᱟ ᱠᱚᱢᱤᱴᱤᱭᱟᱜ ᱟᱹᱭᱩᱨ ᱥᱩᱛᱩᱜ ᱛᱮ ᱟᱨ ᱨᱟᱡᱽᱡᱚ ᱠᱚᱢᱤᱴᱤᱭᱟᱜ ᱱᱤᱨᱫᱮᱥ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱜᱮ ᱡᱟᱦᱟᱸ ᱛᱤᱱᱟᱹᱜ ᱠᱚᱨᱢᱤ ᱢᱮᱱᱟᱜ ᱠᱚᱣᱟ, ᱩᱱᱠᱩ ᱠᱚᱣᱟᱜ ᱠᱚᱨᱢᱤ ᱥᱚᱵᱷᱟ ᱛᱟᱦᱮᱸ ᱠᱟᱱᱟ᱾ ᱟᱨ ᱚᱱᱟ ᱫᱚ ᱟᱹᱰᱤ ᱱᱟᱯᱟᱭ ᱟᱨ ᱢᱚᱡᱽ ᱛᱮᱜᱮ ᱦᱩᱭᱮᱱᱟ᱾ ᱢᱮᱱᱠᱷᱟᱱ ᱟᱵᱮᱱᱟᱜ ᱡᱟᱦᱟᱸ ᱠᱩᱠᱞᱤ, ᱚᱱᱟ ᱠᱩᱠᱞᱤ ᱫᱚ ᱱᱚᱝᱠᱟ ᱫᱷᱟᱨᱟ ᱢᱮᱱ ᱜᱟᱱᱚᱜᱼᱟ, ᱥᱟᱹᱨᱤᱜᱮ ᱟᱥᱟᱢ ᱫᱤᱥᱚᱢ ᱨᱮ ᱢᱮᱱᱟᱜ ᱞᱮ ᱟᱹᱫᱤᱵᱟᱹᱥᱤ ᱠᱚ, ᱡᱟᱦᱟᱸᱭ ᱥᱚᱨᱠᱟᱨ ᱜᱮ ᱛᱟᱦᱮᱱ ᱠᱟᱱ, ᱢᱮᱱᱠᱷᱟᱱ ᱩᱱᱠᱩ ᱚᱠᱛᱮ ᱨᱮᱜᱮ ᱟᱥᱟᱢ ᱨᱮᱱ ᱟᱹᱫᱤᱵᱟᱹᱥᱤ ᱠᱚ ᱪᱮᱛᱟᱱ ᱨᱮᱫᱚ ᱱᱟᱦᱟᱪᱟᱨ, ᱠᱚᱪᱞᱚᱱ, ᱨᱚᱰᱚᱡ ᱥᱟᱱᱛᱷᱟᱣ ᱦᱩᱭᱩᱜ ᱠᱟᱱᱟ᱾ ᱟᱨ ᱱᱚᱣᱟ ᱨᱮᱭᱟᱜ ᱠᱟᱨᱚᱱ ᱫᱚ ᱪᱮᱫ ᱠᱟᱱᱟ ᱢᱤᱫᱴᱮᱱ ᱢᱮᱱᱛᱮ ᱜᱟᱱᱚᱜᱼᱟ, ᱮᱴᱟᱜ ᱮᱴᱟᱜ ᱡᱟᱹᱛᱤ ᱜᱟᱛᱟᱠ ᱨᱮᱱ ᱦᱚᱲ ᱠᱚᱫᱚ ᱯᱩᱨᱟᱹ ᱵᱷᱟᱨᱚᱛ ᱫᱤᱥᱚᱢ ᱞᱮᱠᱟᱛᱮ ᱟᱠᱚᱣᱟᱜ ᱢᱟᱨᱟᱝ ᱡᱩᱢᱤᱫ ᱢᱮᱱᱟᱜᱼᱟ᱾ ᱢᱮᱱᱠᱷᱟᱱ ᱟᱵᱚ ᱟᱹᱫᱤᱵᱟᱹᱥᱤ ᱠᱚ ᱛᱟᱞᱟ ᱨᱮᱫᱚ ᱵᱷᱟᱨᱚᱛ ᱡᱟᱠᱟᱛ ᱛᱮ ᱡᱟᱦᱟᱸ ᱢᱤᱫᱴᱮᱱ ᱡᱟᱹᱛᱤᱭᱚ ᱜᱚᱣᱨᱚᱵ ᱛᱟᱦᱮᱱᱟ, ᱚᱱᱟ ᱡᱟᱹᱛᱤᱭᱚ ᱜᱚᱣᱨᱚᱵ ᱨᱮᱭᱟᱜ ᱚᱵᱷᱟᱵ ᱠᱷᱟᱹᱛᱤᱨ ᱛᱮᱜᱮ ᱟᱥᱟᱢ ᱨᱮᱞᱮ ᱜᱚᱡ ᱚᱪᱚᱜ ᱠᱟᱱ ᱨᱮᱦᱚᱸ ᱮᱴᱟᱜ ᱨᱮ ᱱᱚᱣᱟ ᱨᱮᱭᱟᱜ ᱨᱮᱸᱜᱮᱡ ᱥᱮ ᱱᱚᱣᱟ ᱨᱮᱭᱟᱜ ᱦᱟᱹᱥᱩ ᱵᱟᱝ ᱵᱩᱡᱷᱟᱹᱜ ᱠᱟᱱᱟ᱾ ᱟᱨ ᱚᱱᱟ ᱠᱟᱨᱚᱱ ᱛᱮ ᱚᱸᱰᱮᱱ ᱠᱚ ᱟᱹᱫᱤᱵᱟᱹᱥᱤ ᱫᱚ ᱟᱞᱮ ᱱᱤᱛ ᱫᱷᱟᱹᱵᱤᱡ ᱟᱹᱫᱤᱵᱟᱹᱥᱤ ᱥᱩᱪᱤ ᱨᱮ ᱵᱟᱞᱮ ᱥᱮᱞᱮᱫ ᱟᱠᱟᱱ ᱛᱮ ᱟᱞᱮᱨᱮᱱ ᱮᱢᱮᱞᱮ ᱵᱟᱹᱱᱩᱜ ᱠᱚᱣᱟ, ᱮᱢᱯᱤ ᱵᱟᱹᱱᱩᱜ ᱠᱚᱣᱟ᱾ ᱟᱨ ᱡᱟᱦᱟᱸ ᱠᱟᱨᱚᱱ ᱛᱮ ᱥᱚᱨᱠᱟᱨᱤ ᱫᱨᱤᱥᱴᱤ ᱨᱮᱫᱚ ᱟᱞᱮ ᱫᱚ ᱢᱤᱫ ᱞᱟᱛᱟᱨ ᱨᱮ ᱢᱮᱱᱟᱜ ᱞᱮ ᱦᱚᱲ ᱞᱮᱠᱟ ᱠᱚ ᱱᱚᱡᱚᱨᱮᱫ ᱞᱮ ᱠᱟᱱᱟ᱾ ᱟᱨ ᱯᱟᱞᱮ ᱛᱚ ᱩᱱᱠᱩᱣᱟᱜ ᱩᱭᱦᱟᱹᱨ ᱨᱮ ᱟᱞᱮ ᱫᱚ ᱵᱟᱨᱦᱮ ᱠᱷᱚᱡ ᱥᱮᱱ ᱦᱚᱲ ᱠᱟᱱᱟᱞᱮ, ᱚᱱᱠᱟᱱᱟᱜ ᱠᱟᱛᱷᱟ᱾ ᱢᱮᱱᱠᱷᱟᱱ ᱡᱩᱫᱤ ᱦᱚᱸ ᱵᱷᱟᱨᱚᱛ ᱫᱤᱥᱚᱢ ᱨᱮᱭᱟᱜ ᱤᱛᱤᱦᱟᱥ ᱟᱨ ᱱᱟᱜᱟᱢ ᱵᱚᱱ ᱢᱮᱱᱟ, ᱟᱥᱟᱢ ᱫᱤᱥᱚᱢ ᱨᱮᱭᱟᱜ ᱵᱩᱨᱚᱧᱡᱤ ᱡᱟᱦᱟᱸᱭ ᱢᱮᱱᱮᱫ ᱠᱟᱱᱟ, ᱤᱛᱤᱦᱟᱥ ᱡᱟᱦᱟᱸᱭ ᱢᱮᱱᱮᱫ ᱠᱟᱱᱟ, ᱚᱱᱟ ᱤᱛᱤᱦᱟᱥ ᱦᱚᱸ ᱚᱱᱟᱭ ᱞᱟᱹᱭᱮᱫ ᱠᱟᱱᱟ ᱡᱮ ᱟᱥᱟᱢ ᱫᱤᱥᱚᱢ ᱫᱚ ᱢᱟᱲᱟᱝ ᱚᱥᱴᱨᱤᱠ ᱯᱟᱹᱨᱥᱤ ᱜᱷᱟᱨᱚᱸᱡᱽ ᱨᱮᱱ ᱦᱚᱲ ᱜᱮᱠᱚ ᱟᱢᱟᱝ ᱞᱮᱫᱼᱟ᱾ ᱢᱮᱱᱠᱷᱟᱱ ᱪᱮᱫ ᱠᱚᱪᱚᱝ ᱠᱷᱟᱹᱛᱤᱨ ᱛᱮ ᱛᱟᱞᱟᱨᱮ ᱟᱹᱰᱤ ᱞᱮᱠᱟᱱ ᱫᱩᱨᱞᱟᱹᱭ ᱦᱩᱭᱮᱱ ᱛᱮ ᱡᱷᱟᱲᱠᱷᱚᱸᱰ ᱠᱷᱚᱱ ᱮᱲᱮ ᱠᱟᱛᱮ ᱛᱤᱱᱟᱹᱜ ᱜᱟᱱ ᱪᱚᱝ ᱟᱹᱫᱤᱵᱟᱹᱥᱤ ᱠᱚ ᱟᱥᱟᱢ ᱫᱤᱥᱚᱢ ᱛᱮᱠᱚ ᱤᱫᱤ ᱞᱮᱫ ᱠᱚᱣᱟ᱾ ᱟᱨ ᱩᱱᱠᱩ ᱫᱚ ᱪᱟ ᱵᱟᱜᱟᱱ ᱨᱮ ᱠᱟᱹᱢᱤ ᱟᱨ ᱚᱱᱟ ᱨᱮᱭᱟᱜ ᱢᱤᱫᱴᱮᱱ ᱴᱚᱴᱷᱟ ᱛᱟᱦᱮᱸᱭᱮᱱ ᱛᱮᱜᱮ ᱱᱚᱝᱠᱟᱱᱟᱜ ᱜᱷᱚᱴᱚᱱᱟ ᱵᱟᱨ ᱵᱟᱨ ᱦᱩᱭᱩᱜ ᱠᱟᱱᱟ᱾ ᱤᱧ ᱫᱩᱠ ᱥᱟᱞᱟᱜ ᱛᱤᱦᱤᱧ ᱢᱮᱱᱮᱫ ᱠᱟᱱᱟ, ᱪᱟᱞᱟᱣᱮᱱ ᱚᱠᱟ ᱫᱚ 19 ᱡᱟᱱᱩᱣᱟᱨᱤ ᱧᱤᱫᱟᱹ ᱠᱚᱠᱲᱟᱡᱷᱟᱲ ᱡᱤᱞᱟ ᱨᱮᱭᱟᱜ ᱠᱟᱹᱨᱤᱜᱟᱸᱣ ᱵᱤᱥᱢᱩᱨᱤ ᱮᱨᱤᱭᱟ, ᱡᱟᱦᱟᱸ ᱫᱚ ᱜᱟᱹᱣᱨᱤᱱᱚᱜᱚᱨ ᱟᱛᱳ ᱥᱩᱨ ᱨᱮ ᱞᱩᱝᱥᱩᱝ ᱪᱟᱞᱟᱣ ᱟᱠᱟᱱ ᱢᱟᱱᱥᱤᱝ ᱧᱩᱛᱩᱢᱟᱱ ᱢᱤᱫᱴᱮᱱ ᱨᱳᱰ, ᱚᱱᱟ ᱨᱳᱰ ᱨᱮ ᱵᱟᱰᱟᱭᱚᱜ ᱠᱟᱱᱟ ᱵᱟᱝᱢᱟ ᱩᱱᱠᱩ ᱵᱚᱲᱚ ᱵᱚᱭᱦᱟ ᱠᱚᱫᱚ ᱰᱟᱝᱨᱟ ᱠᱩᱢᱵᱽᱲᱩ ᱠᱚ ᱪᱟᱞᱟᱣ ᱞᱮᱱᱟ᱾ ᱟᱨ ᱚᱸᱰᱮ ᱠᱷᱚᱱ ᱦᱚᱲ ᱠᱚ ᱵᱩᱡᱷᱟᱹᱣ ᱠᱮᱫ ᱛᱮ ᱞᱟᱜᱟ ᱞᱟᱜᱟ ᱛᱮᱠᱚ ᱞᱟᱜᱟ ᱟᱹᱜᱩ ᱠᱮᱫ ᱠᱚᱣᱟ᱾ ᱚᱱᱟ ᱜᱟᱹᱰᱤ ᱨᱮᱠᱚ ᱫᱮᱡ ᱮᱱᱟ, ᱢᱮᱱᱠᱷᱟᱱ ᱦᱚᱲ ᱫᱚ ᱢᱟᱲᱟᱝ ᱨᱮ ᱰᱟᱦᱟᱨ ᱠᱚ ᱮᱥᱮᱫ ᱠᱮᱫᱟ᱾ ᱟᱨ ᱠᱚ ᱮᱥᱮᱫ ᱠᱮᱫ ᱠᱷᱟᱡ ᱚᱸᱰᱮ ᱛᱤᱸᱜᱩᱜ ᱞᱟᱹᱜᱤᱫ ᱠᱚ ᱥᱤᱜᱽᱱᱮᱞ ᱟᱫ ᱠᱚ ᱛᱟᱦᱮᱱᱟ, ᱢᱮᱱᱠᱷᱟᱱ ᱩᱱᱠᱩ ᱫᱚ ᱵᱟᱝ ᱠᱚ ᱛᱤᱸᱜᱩ ᱞᱮᱫᱼᱟ᱾ ᱟᱨ ᱡᱟᱦᱟᱸᱭ ᱥᱩᱱᱤᱞ ᱢᱩᱨᱢᱩᱣᱟᱱ ᱢᱤᱫ ᱠᱚᱲᱟ ᱛᱤᱸᱜᱩᱭ ᱜᱚᱴᱟᱭᱮᱫ ᱠᱟᱱ ᱛᱟᱦᱮᱱ, ᱩᱱᱤ ᱫᱚᱭ ᱴᱷᱚᱠᱚᱨ ᱚᱴᱟᱝ ᱠᱮᱫᱮᱭᱟ᱾ ᱩᱱᱤ ᱴᱷᱚᱠᱚᱨ ᱯᱟᱹᱥᱤᱨ ᱠᱮᱫᱮ ᱠᱷᱟᱡ ᱚᱱᱟ ᱯᱚᱨᱤᱥᱛᱷᱤᱛᱤ ᱧᱮᱞᱛᱮ ᱚᱸᱰᱮ ᱠᱚ ᱥᱮᱞᱮᱫ ᱟᱠᱟᱱ ᱛᱟᱦᱮᱱ ᱡᱟᱦᱟᱸ ᱛᱤᱱᱟᱹᱜ ᱜᱮ ᱢᱤᱫ ᱵᱟᱨ ᱠᱚᱲᱟ ᱠᱚ, ᱩᱱᱠᱩ ᱫᱚ ᱚᱱᱟ ᱨᱮᱭᱟᱜ ᱨᱟᱸᱜᱟᱣ ᱵᱟᱠᱚ ᱥᱟᱢᱵᱲᱟᱣ ᱫᱟᱲᱮᱭᱟᱫᱟ᱾ ᱟᱨ ᱚᱱᱟ ᱠᱷᱟᱹᱛᱤᱨ ᱛᱮ ᱦᱟᱹᱱᱤ ᱴᱷᱚᱠᱚᱨ ᱠᱮᱫᱮ ᱠᱷᱟᱱ ᱰᱟᱭᱵᱚᱨ ᱦᱚᱸ ᱪᱟᱞᱟᱣ ᱨᱮᱭᱟᱜ ᱥᱴᱤᱭᱟᱨᱤᱝ ᱫᱚ ᱟᱱᱵᱮᱞᱮᱱᱥ ᱮᱱᱟᱭ, ᱟᱨ ᱟᱱᱵᱮᱞᱮᱱᱥ ᱮᱱ ᱥᱮᱫ ᱛᱮ ᱩᱱᱤ ᱫᱚ ᱜᱷᱟᱰᱞᱟᱜ ᱨᱮᱭ ᱠᱷᱟᱹᱲ ᱠᱮᱫᱟ᱾ ᱚᱱᱟ ᱥᱩᱡᱩᱜ ᱨᱮᱜᱮ ᱩᱱᱠᱩ ᱠᱚ ᱫᱟᱞ ᱠᱮᱫ ᱠᱚᱣᱟ, ᱫᱟᱞ ᱫᱟᱞ ᱛᱮ ᱢᱤᱫ ᱦᱚᱲ ᱫᱚᱠᱚ ᱜᱚᱡ ᱩᱛᱟᱹᱨ ᱠᱮᱫᱮᱭᱟ᱾ ᱚᱱᱟ ᱫᱚ ᱟᱭᱤᱱ ᱟᱠᱚᱣᱟᱜ ᱛᱤ ᱨᱮᱠᱚ ᱦᱟᱛᱟᱣ ᱠᱮᱫ, ᱚᱱᱟ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱠᱟᱱᱟ᱾ ᱚᱱᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱦᱚᱸ ᱱᱤᱱᱫᱟᱭᱮᱫ ᱠᱟᱱᱟ᱾ ᱢᱮᱱᱠᱷᱟᱱ ᱱᱤᱛ ᱡᱟᱦᱟᱸ ᱯᱚᱨᱤᱵᱮᱥ ᱚᱸᱰᱮ ᱵᱮᱱᱟᱣ ᱮᱱᱟ, ᱟᱥᱟᱢ ᱫᱤᱥᱚᱢ ᱨᱮᱱ ᱡᱟᱦᱟᱸ ᱛᱤᱱᱟᱹᱜ ᱜᱮ ᱢᱮᱱᱟᱜ ᱥᱚᱝᱵᱟᱫ ᱢᱟᱫᱽᱫᱷᱚᱢ, ᱩᱱᱠᱩ ᱫᱚ ᱩᱞᱴᱟᱹᱣ ᱠᱚ ᱯᱨᱚᱪᱟᱨ ᱠᱟᱫᱟ᱾ ᱟᱥᱚᱞ ᱠᱟᱛᱷᱟ ᱪᱮᱫ ᱠᱟᱱᱟ, ᱚᱱᱟ ᱫᱚ ᱵᱟᱝ ᱯᱨᱚᱪᱟᱨ ᱠᱟᱛᱮ ᱮᱠᱯᱚᱠᱷᱤᱭᱚ ᱵᱚᱰᱚ ᱠᱚ ᱪᱮᱛᱟᱱ ᱨᱮ ᱟᱹᱫᱤᱵᱟᱹᱥᱤ ᱠᱚ ᱦᱟᱢᱞᱟ ᱠᱮᱫᱟ, ᱱᱚᱝᱠᱟᱱᱟᱜ ᱢᱤᱫᱴᱮᱱ ᱢᱮᱥᱮᱡᱽ ᱯᱟᱥᱱᱟᱣᱮᱱ ᱠᱷᱟᱹᱛᱤᱨ ᱛᱮ 20 ᱛᱟᱹᱨᱤᱠᱷ ᱟᱱᱟᱜ ᱫᱤᱱ ᱨᱮᱫᱚ ᱡᱟᱦᱟᱸᱭ ᱠᱚᱲᱟᱭ ᱫᱟᱞ ᱚᱪᱚᱭᱮᱱ, ᱩᱱᱤ ᱫᱟᱞ ᱠᱟᱛᱮ ᱢᱟᱭ ᱜᱚᱡ ᱮᱱ ᱜᱮ, ᱥᱟᱨᱮᱡ ᱦᱟᱥᱯᱟᱛᱟᱞ ᱠᱚ ᱟᱹᱛᱠᱤᱨ ᱠᱮᱫ ᱠᱚ᱾ ᱢᱮᱱᱠᱷᱟᱱ ᱩᱱᱤᱭᱟᱜ ᱱᱮᱭᱟᱭ ᱧᱩᱛᱩᱢ ᱛᱮ ᱠᱚᱠᱲᱟᱡᱷᱟᱲ ᱡᱤᱞᱟ ᱵᱚᱱᱫᱚ ᱠᱚ ᱫᱚᱦᱚ ᱞᱮᱫ ᱵᱚᱰᱚ ᱵᱚᱭᱦᱟ ᱠᱚ, ᱟᱨ ᱩᱱᱠᱩ ᱠᱚ ᱡᱟᱦᱟᱸ ᱞᱮᱠᱟᱱ ᱟᱠᱚᱣᱟᱜ ᱛᱤ ᱨᱮ ᱠᱟᱹᱱᱩᱱ ᱩᱱᱠᱩ ᱦᱚᱸᱠᱚ ᱦᱟᱛᱟᱣ ᱠᱮᱜᱼᱟ᱾ ᱮᱱᱛᱮ ᱵᱤᱱᱟᱹ ᱟᱹᱣᱲᱤᱭᱟᱜ ᱛᱮ ᱚᱠᱚᱭ ᱠᱚᱪᱚᱝ ᱚᱱᱠᱟᱱᱟᱜ ᱠᱚ ᱠᱟᱹᱢᱤ ᱠᱟᱜ, ᱩᱱᱠᱩ ᱪᱮᱛᱟᱱ ᱨᱮ ᱢᱟᱱᱮ ᱠᱟᱹᱱᱩᱱᱟᱱ ᱵᱮᱵᱚᱥᱛᱷᱟ ᱦᱟᱛᱟᱜ ᱢᱟ, ᱚᱱᱟ ᱞᱟᱹᱜᱤᱫ ᱞᱚᱜᱮ ᱞᱚᱜᱮ ᱯᱩᱞᱤᱥ ᱯᱨᱚᱥᱟᱥᱚᱱ 18 ᱡᱚᱱ ᱜᱟᱱ ᱦᱚᱲ ᱥᱚᱱᱫᱮ ᱠᱟᱛᱮᱫ ᱠᱚ ᱥᱟᱵ ᱠᱮᱫ ᱠᱚᱣᱟ᱾ ᱮᱱ ᱨᱮᱦᱚᱸ ᱚᱱᱟ ᱯᱚᱨᱤᱥᱛᱷᱤᱛᱤ ᱵᱟᱝ ᱱᱤᱭᱚᱱᱛᱨᱚᱱ ᱠᱟᱛᱮᱫ ᱯᱩᱞᱤᱥ ᱯᱨᱚᱥᱟᱥᱚᱱ ᱛᱟᱦᱮᱱ ᱛᱩᱞᱩᱡ ᱦᱚᱲᱟᱜ ᱚᱲᱟᱜ ᱠᱚᱠᱚ ᱨᱟᱯᱟᱜ ᱠᱮᱜᱼᱟ, ᱧᱮᱞ ᱩᱨᱩᱢ ᱩᱨᱩᱢ ᱠᱟᱛᱮᱫ ᱫᱚᱠᱟᱱ ᱠᱚᱠᱚ ᱨᱟᱯᱟᱜ ᱠᱮᱜᱼᱟ᱾ ᱱᱚᱝᱠᱟᱱᱟᱜ ᱯᱚᱨᱤᱥᱛᱷᱤᱛᱤ ᱵᱮᱱᱟᱣᱮᱱ, ᱱᱚᱣᱟ ᱫᱚ ᱟᱹᱰᱤ ᱛᱮᱫ ᱵᱷᱟᱵᱽᱱᱟ ᱟᱨ ᱪᱤᱱᱛᱟᱹ ᱨᱮᱭᱟᱜ ᱵᱤᱥᱚᱭ ᱠᱟᱱᱟ᱾ ᱟᱨ ᱚᱱᱟ ᱪᱮᱛᱟᱱ ᱨᱮ ᱛᱚᱫᱚᱱᱛᱚ ᱦᱚᱸ ᱦᱩᱭᱩᱜ ᱢᱟ, ᱛᱚᱫᱚᱱᱛᱚ ᱠᱟᱛᱮ ᱫᱩᱥᱤ ᱠᱚ ᱥᱟᱹᱥᱛᱤᱜ ᱢᱟ, ᱥᱟᱞᱟᱜ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱠᱷᱚᱭ ᱠᱷᱚᱛᱤ ᱦᱩᱭ ᱟᱠᱟᱱᱟ, ᱚᱱᱟᱨᱮ ᱡᱟᱛᱮ ᱟᱥᱟᱢ ᱥᱚᱨᱠᱟᱨ ᱥᱮᱫ ᱠᱷᱚᱱ, ᱵᱤᱴᱤᱥᱤ ᱥᱚᱨᱠᱟᱨ ᱥᱮᱫ ᱠᱷᱚᱱ ᱩᱱᱠᱩ ᱡᱟᱛᱮ ᱯᱩᱱᱚᱨᱥᱚᱝᱥᱛᱷᱟᱯᱚᱱ ᱠᱚ ᱧᱟᱢ ᱢᱟ, ᱱᱚᱣᱟ ᱤᱧ ᱫᱟᱹᱵᱤᱧ ᱫᱚᱦᱚᱭᱮᱫ ᱠᱟᱱᱟ᱾ ᱢᱮᱱ ᱠᱟᱨᱚᱱ ᱫᱚ ᱱᱚᱜᱼᱚ ᱱᱚᱣᱟ ᱜᱮ ᱠᱟᱱᱟ ᱡᱮ ᱢᱤᱫᱴᱮᱱ ᱡᱩᱢᱤᱫ ᱡᱩᱫᱤ ᱵᱟᱝ ᱛᱟᱦᱮᱱᱟ, ᱮᱸᱰᱮᱠᱷᱟᱱ ᱮᱴᱟᱜ ᱡᱟᱹᱛᱤ ᱜᱟᱛᱟᱠ ᱨᱮᱱ ᱟᱵᱚ ᱡᱟᱭᱡᱩᱜᱽ ᱱᱚᱜᱼᱚ ᱱᱚᱝᱠᱟ ᱜᱮᱠᱚ ᱜᱩᱛᱩ ᱵᱟᱲᱟ ᱵᱚᱱᱟ, ᱞᱟᱜᱟ ᱵᱟᱲᱟ ᱵᱚᱱᱟ᱾ ᱟᱨ ᱚᱱᱠᱟ ᱚᱱᱠᱟᱛᱮ ᱚᱸᱰᱮ ᱠᱷᱚᱡ ᱞᱟᱜᱟ ᱧᱤᱨ ᱞᱮ ᱨᱮᱭᱟᱜ ᱜᱮ ᱢᱟᱨᱟᱝ ᱥᱚᱲᱚᱡᱚᱱᱛᱨᱚ ᱠᱟᱱ ᱛᱟᱠᱚᱣᱟ ᱢᱮᱱᱛᱮ ᱟᱞᱮ ᱱᱚᱣᱟ ᱞᱮ ᱵᱩᱡᱷᱟᱹᱣ ᱫᱟᱲᱮᱭᱟᱜ ᱠᱟᱱᱟ᱾